ᱠᱚᱜᱮ ᱥᱟᱹᱜᱩᱱ ᱥᱮᱛᱟᱜ᱾ ᱟᱨ ᱢᱤᱫᱴᱟᱝ ᱱᱟᱣᱟ ᱵᱞᱚᱜ ᱨᱮ ᱤᱧ ᱜᱮ ᱢᱟᱱᱚ ᱢᱟᱨᱰᱤ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱵᱚᱱ ᱪᱟᱞᱟᱜ ᱠᱟᱱᱟ ᱞᱟᱹᱠᱷᱟᱹᱰᱤ᱾ ᱟᱨ ᱞᱟᱹᱠᱷᱟᱹᱰᱤ ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱚᱸᱰᱮ ᱱᱟᱦᱟᱜ ᱡᱟᱦᱮᱨ ᱜᱟᱲ ᱠᱤᱱ ᱵᱮᱱᱟᱣ ᱦᱚᱴᱚ ᱟᱠᱟᱫ ᱵᱚᱱᱟ, ᱛᱚ ᱚᱱᱟ ᱧᱮᱧᱮᱞ ᱜᱮ ᱱᱟᱦᱟᱜ᱾ ᱟᱨ ᱚᱠᱟ ᱚᱠᱟ ᱫᱤᱥᱚᱢ ᱠᱚᱨᱮᱱ ᱦᱚᱲ ᱠᱚ ᱡᱟᱣᱨᱟᱜ ᱠᱟᱱᱟ ᱱᱟᱦᱟᱜ, ᱚᱱᱟ ᱠᱚᱵᱚᱱ ᱧᱮᱞ ᱠᱚᱣᱟ᱾ ᱟᱞᱮ ᱦᱚᱸ ᱱᱟᱦᱟᱜ ᱯᱷᱟᱥᱴ ᱴᱟᱭᱤᱢ ᱜᱮᱞᱮ ᱪᱟᱞᱟᱜ ᱠᱟᱱᱟ, ᱟᱞᱮ ᱦᱚᱸ ᱵᱟᱞᱮ ᱵᱟᱲᱟᱭ ᱟᱠᱟᱫᱼᱟ ᱛᱟᱦᱮᱸ ᱫᱚ᱾ ᱟᱫᱚ ᱱᱟᱦᱟᱜ ᱞᱮ ᱵᱟᱲᱟᱭ ᱠᱮᱜᱼᱟ, ᱟᱫᱚ ᱞᱮ ᱪᱟᱞᱟᱜ ᱠᱟᱱᱟ᱾ ᱞᱟᱹᱠᱷᱟᱹᱰᱤ ᱫᱚ ᱡᱷᱟᱲᱠᱷᱚᱸᱰ ᱥᱟᱭᱤᱰ ᱨᱮ ᱯᱟᱲᱟᱜ ᱠᱟᱱᱟ, ᱱᱚᱰᱮ ᱳᱰᱤᱥᱟ ᱟᱨ ᱡᱷᱟᱲᱠᱷᱚᱸᱰ, ᱚᱱᱟ ᱵᱚᱰᱟᱨ ᱯᱟᱠᱷᱟᱯᱟᱠᱷᱤ ᱫᱷᱟᱨᱟ ᱜᱮ ᱯᱟᱲᱟᱜ ᱠᱟᱱᱟ᱾ ᱛᱚ ᱚᱸᱰᱮ ᱪᱟᱞᱟᱣ ᱠᱟᱛᱮ ᱜᱮ ᱱᱟᱦᱟᱜ ᱵᱚᱱ ᱵᱟᱲᱟᱭᱟ᱾ ᱟᱨ ᱵᱷᱤᱰᱤᱭᱳ ᱠᱚᱱᱴᱤᱱᱤᱭᱩ ᱨᱮ ᱛᱟᱦᱮᱱ ᱢᱟ ᱛᱟᱵᱚᱱ᱾ ᱟᱨ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱫᱮᱞᱟ ᱵᱚᱱ ᱛᱚᱵᱮ᱾ ᱵᱟᱹᱞᱤᱭᱟᱹᱵᱟᱹᱫᱽ 3 ᱠᱤᱞᱳᱢᱤᱴᱟᱨ ᱪᱮ? ᱵᱟᱹᱞᱤᱭᱟᱹᱵᱟᱹᱫᱽ ᱱᱚᱛᱮ ᱡᱷᱟᱲᱠᱷᱚᱸᱰ ᱵᱚᱰᱚᱨ ᱱᱟᱦᱟᱜ ᱯᱷᱩᱴᱵᱚᱞ ᱴᱩᱨᱱᱟᱢᱮᱱᱴ ᱢᱮᱱᱟᱜᱼᱟ᱾ ᱫᱟᱬᱟ ᱢᱟᱱᱮ ᱯᱩᱨᱟᱹ ᱟᱹᱰᱤ ᱠᱚᱲᱟ ᱫᱟᱬᱟ ᱱᱚᱝᱠᱟᱛᱮ᱾ ᱟᱨ ᱱᱚᱰᱮ ᱫᱚ ᱯᱟᱞᱮ ᱡᱤᱞ ᱠᱚᱠᱚ ᱟᱬᱜᱚᱱ, ᱚᱸᱰᱮ ᱪᱤᱱᱦᱟᱹ ᱮᱢ ᱟᱠᱟᱫ ᱫᱚ᱾ ᱱᱚᱛᱮ ᱯᱩᱨᱟᱹ 90 ᱰᱤᱜᱽᱨᱤ ᱜᱮᱭᱟ, ᱯᱩᱨᱟᱹ 90 ᱰᱤᱜᱽᱨᱤ᱾ ᱥᱚᱨᱮᱱ ᱵᱟᱠᱷᱳᱞ᱾ ᱱᱤᱛᱚᱜ ᱵᱚᱱ ᱥᱮᱴᱮᱨ ᱠᱟᱱᱟ ᱟᱵᱚ ᱞᱟᱹᱠᱷᱟᱹᱭᱰᱤ ᱟᱹᱛᱩ ᱛᱮ᱾ ᱱᱚᱣᱟ ᱫᱚ ᱱᱟᱦᱟᱜ ᱟᱥᱨᱚᱢ ᱠᱟᱱᱟ᱾ ᱟᱨ ᱱᱚᱣᱟ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱨ ᱵᱟᱹᱱᱟᱹᱣ ᱢᱩᱨᱢᱩ ᱛᱟᱹᱠᱤᱱ ᱯᱨᱚᱛᱷᱚᱢ ᱠᱤᱱ ᱟᱥᱨᱚᱢ ᱠᱤᱱ ᱵᱮᱱᱟᱣ ᱞᱮᱫᱼᱟ ᱱᱚᱣᱟ ᱞᱟᱹᱠᱷᱟᱹᱭᱰᱤ ᱟᱹᱛᱩ ᱨᱮ᱾ ᱛᱚ ᱚᱸᱰᱮ ᱡᱟᱦᱟᱸ ᱵᱚᱱ ᱥᱮᱴᱮᱨ ᱟᱠᱟᱱᱟ, ᱟᱨ ᱱᱚᱣᱟ ᱫᱚ ᱡᱷᱟᱲᱠᱷᱚᱸᱰ ᱨᱮ ᱯᱟᱲᱟᱜ ᱠᱟᱱᱟ᱾ ᱟᱨ ᱫᱮᱞᱟ ᱛᱚᱵᱮ ᱛᱤᱱᱟᱹᱜ ᱥᱟᱺᱜᱤᱧ ᱥᱟᱺᱜᱤᱧ ᱠᱷᱚᱱ ᱦᱚᱲ ᱠᱚᱠᱚ ᱦᱮᱡ ᱟᱠᱟᱱᱟ, ᱩᱱᱠᱩ ᱠᱚᱵᱚ ᱠᱩᱞᱤ ᱠᱚᱣᱟ᱾ ᱟᱨ ᱧᱮᱞ ᱠᱚᱣᱟ ᱵᱚᱱ ᱛᱤᱱᱟᱹᱜ ᱦᱚᱲ ᱠᱚ ᱦᱮᱡ ᱟᱠᱟᱱᱟ, ᱛᱤᱱᱟᱹᱜ ᱥᱟᱸᱜᱮ, ᱛᱤᱱᱟᱹᱜ ᱵᱷᱤᱲ ᱵᱩᱡᱷᱟᱹᱜ ᱠᱟᱱᱟ᱾ ᱟᱨ ᱱᱩᱠᱤᱱ ᱵᱟᱵᱟ ᱦᱚᱲ ᱛᱟᱹᱠᱤᱱ ᱵᱚᱱ ᱧᱟᱢ ᱟᱠᱟᱫ ᱠᱤᱱᱟ, ᱟᱨ ᱱᱩᱠᱤᱱ ᱫᱚ ᱱᱟᱦᱟᱜ ᱱᱚᱣᱟ ᱟᱹᱛᱩ ᱨᱮᱱ ᱠᱟᱱ ᱜᱮᱭᱟ ᱠᱤᱱ, ᱠᱚᱢᱤᱴᱤ ᱠᱟᱱ ᱜᱮᱭᱟ ᱠᱤᱱ᱾ ᱟᱫᱚ ᱠᱤᱪᱷᱩ ᱠᱤᱱ ᱞᱟᱹᱭ ᱥᱚᱫᱚᱨ ᱧᱚᱜ ᱟᱵᱚᱱᱟ ᱱᱚᱰᱮᱱᱟᱜ ᱵᱟᱨᱮᱛᱮ, ᱟᱨ ᱚᱠᱟ ᱡᱚᱦᱚᱜ ᱵᱚᱸᱜᱟ ᱦᱩᱭᱩᱜ ᱠᱟᱱᱟ ᱚᱱᱟ ᱵᱟᱨᱮᱛᱮ ᱠᱤᱱ ᱞᱟᱹᱭ ᱟᱸᱡᱚᱢ ᱟᱵᱚᱱᱟ᱾ ᱢᱟᱥᱮ ᱞᱟᱹᱭ ᱧᱚᱜ ᱵᱤᱱ᱾ ᱦᱚᱸ, ᱥᱟᱱᱟᱢ ᱠᱚ ᱡᱚᱦᱟᱨ ᱜᱮ᱾ ᱟᱹᱞᱤᱧ ᱫᱚ ᱧᱩᱛᱩᱢ ᱫᱚ ᱪᱟᱸᱫᱽᱨᱟᱭ ᱥᱚᱨᱮᱱ, ᱟᱨ ᱟᱹᱛᱩ ᱫᱚ ᱱᱚᱣᱟ ᱞᱟᱹᱠᱷᱟᱹᱭᱰᱤ ᱜᱮ᱾ ᱟᱨ ᱱᱚᱰᱮ ᱫᱚ ᱯᱨᱚᱛᱮᱠ ᱵᱚᱪᱷᱚᱨ ᱜᱮ ᱱᱚᱣᱟ ᱪᱟᱹᱛ ᱵᱚᱸᱜᱟ ᱠᱩᱱᱟᱹᱢᱤ ᱨᱮ ᱦᱩᱭᱩᱜᱼᱟ, ᱵᱟᱨᱥᱤᱧᱟᱜ ᱫᱤᱱ᱾ ᱢᱟᱱᱮ ᱪᱟᱹᱛ ᱠᱩᱱᱟᱹᱢᱤ ᱢᱟ ᱚᱛ ᱠᱩᱱᱟᱹᱢᱤ ᱟᱨ ᱵᱩᱨᱩ ᱠᱩᱱᱟᱹᱢᱤ ᱵᱟᱨᱥᱤᱧ ᱛᱟᱦᱮᱱᱟ᱾ ᱟᱫᱚ ᱵᱟᱨᱥᱤᱧ ᱫᱤᱱᱟᱜ ᱜᱮ ᱵᱚᱸᱜᱟ ᱯᱨᱚᱛᱮᱠ ᱵᱚᱪᱷᱚᱨ ᱜᱮ ᱦᱩᱭᱩᱜᱼᱟ᱾ ᱟᱨ ᱱᱚᱰᱮ ᱫᱚ ᱵᱤᱦᱟᱨ, ᱵᱮᱝᱜᱚᱞ, ᱟᱥᱟᱢ, ᱩᱲᱤᱥᱥᱟ ᱠᱷᱚᱱ ᱟᱭᱢᱟ ᱦᱚᱲ ᱠᱚ, ᱟᱭᱳ ᱦᱚᱲ, ᱵᱟᱵᱟ ᱦᱚᱲ ᱠᱚ ᱦᱮᱡ ᱠᱟᱛᱮ ᱱᱚᱰᱮ ᱟᱠᱚᱣᱟᱜ ᱡᱮᱢᱚᱱ ᱦᱟᱱᱟ ᱢᱟᱹᱱᱥᱤᱠ ᱠᱟᱜᱼᱟ ᱠᱚ, ᱚᱠᱚᱭ ᱨᱩᱣᱟᱹ ᱦᱟᱹᱥᱩ ᱛᱮ, ᱚᱠᱚᱭ ᱪᱟᱹᱠᱨᱤ ᱱᱩᱠᱨᱤ ᱛᱮ ᱵᱟᱠᱷᱨᱟ ᱛᱮ, ᱚᱠᱚᱭ ᱟᱯᱟᱱ ᱟᱹᱯᱤᱱ ᱡᱮ ᱡᱟᱦᱟᱸ ᱥᱩᱵᱤᱫᱷᱟ ᱚᱥᱩᱵᱤᱫᱷᱟ ᱧᱮᱞ ᱠᱟᱛᱮ ᱱᱚᱰᱮ ᱠᱚ ᱦᱮᱡ ᱠᱟᱜᱼᱟ, ᱢᱟᱹᱱᱥᱤᱠ ᱠᱟᱜᱼᱟ ᱠᱚ, ᱚᱱᱟ ᱠᱚᱠᱚ ᱮᱢᱟ᱾ ᱟᱨ ᱟᱹᱰᱤ ᱟᱭᱢᱟ, ᱟᱹᱰᱤ ᱥᱟᱸᱜᱮ ᱱᱚᱝᱠᱟ ᱵᱚᱪᱷᱚᱨ ᱜᱮ ᱟᱹᱰᱤ ᱡᱟᱠ ᱡᱚᱢᱚᱠ ᱱᱚᱰᱮ ᱫᱚ ᱵᱚᱸᱜᱟ ᱵᱩᱨᱩ ᱦᱩᱭᱩᱜᱼᱟ᱾ ᱱᱚᱰᱮ ᱫᱚ ᱱᱟᱦᱟᱜ ᱪᱮᱫ ᱠᱟᱱᱟ, ᱢᱟᱱᱮ? ᱟᱥᱨᱚᱢ ᱜᱟᱲ᱾ ᱱᱚᱰᱮ ᱫᱚ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱟᱥᱨᱚᱢ, ᱟᱥᱨᱚᱢ ᱜᱟᱲ ᱠᱟᱱᱟ ᱱᱚᱣᱟ ᱫᱚ᱾ ᱟᱨ ᱱᱚᱣᱟ ᱫᱚ ᱚᱠᱚᱭ ᱛᱟᱹᱠᱤᱱ ᱠᱤᱱ ᱵᱮᱨᱮᱫ ᱞᱮᱫᱼᱟ? ᱱᱚᱣᱟ ᱫᱚ ᱵᱮᱨᱮᱫ ᱞᱮᱫᱼᱟ ᱠᱤᱱ ᱜᱩᱨᱩ ᱵᱟᱵᱟ ᱢᱟᱹᱱ ᱵᱟᱹᱱᱟᱹᱣ ᱢᱩᱨᱢᱩ, ᱩᱱᱤ ᱱᱚᱣᱟ ᱟᱥᱨᱚᱢ ᱜᱟᱲ ᱫᱚᱭ ᱵᱮᱨᱮᱫ ᱦᱚᱴᱚᱣᱟᱫ ᱞᱮ᱾ ᱦᱮᱸ, ᱩᱱᱤ ᱮᱛᱚᱦᱚᱵᱟᱫ ᱞᱮ ᱛᱟᱦᱮᱱᱮ᱾ ᱡᱮ ᱱᱚᱣᱟ ᱜᱟᱲ ᱛᱟᱦᱮᱱ ᱠᱷᱟᱱ ᱱᱚᱰᱮ ᱠᱷᱚᱱ ᱜᱮ ᱟᱭᱢᱟ ᱥᱟᱭ ᱥᱟᱭ ᱦᱚᱲ ᱱᱚᱣᱟᱛᱮ ᱦᱚᱲ ᱠᱚ ᱱᱟᱯᱟᱭᱚᱜᱼᱟ᱾ ᱱᱚᱣᱟ ᱫᱷᱚᱨᱚᱢ ᱰᱟᱦᱟᱨ ᱛᱮ ᱥᱮᱱ ᱞᱮᱱᱠᱷᱟᱱ ᱟᱭᱢᱟ ᱡᱤᱣᱤ ᱡᱟᱹᱛᱤ ᱱᱟᱯᱟᱭ ᱨᱮ ᱛᱟᱦᱮᱱ ᱢᱟ ᱢᱮᱱᱛᱮ ᱱᱚᱣᱟ ᱜᱟᱲ ᱫᱚ ᱩᱱᱤ ᱵᱮᱨᱮᱫ ᱦᱚᱴᱚ ᱠᱟᱜ ᱛᱮ ᱛᱮᱦᱮᱧ ᱩᱱᱟᱹᱜ ᱟᱭᱢᱟ ᱫᱤᱥᱚᱢ ᱫᱤᱥᱚᱢ ᱠᱷᱚᱱ ᱠᱚ ᱦᱚᱲ ᱠᱚ ᱦᱮᱡ ᱟᱠᱟᱱᱟ᱾ ᱩᱱᱠᱩ ᱦᱚᱸ ᱱᱟᱜ ᱵᱚᱱ ᱧᱮᱧᱟᱢ ᱠᱚᱣᱟ, ᱧᱮᱞ ᱫᱟᱲᱮᱭᱟᱠᱚᱣᱟ ᱵᱚᱱ ᱱᱚᱣᱟ ᱪᱮᱱᱮᱞ ᱫᱩᱣᱟᱨᱟ ᱛᱮ᱾ ᱟᱨ ᱤᱱᱟᱹ ᱢᱮᱱ ᱠᱟᱛᱮ ᱞᱤᱧ ᱢᱩᱪᱟᱹᱫ ᱠᱮᱜᱼᱟ ᱟᱹᱞᱤᱧ ᱫᱚ᱾ ᱡᱚᱦᱟᱨ᱾ ᱚᱱᱮ ᱚᱱᱠᱟ ᱵᱟᱵᱟ ᱛᱟᱹᱠᱤᱱ ᱠᱤᱱ ᱞᱟᱹᱭ ᱠᱮᱫᱼᱟ, ᱟᱹᱰᱤ ᱱᱟᱯᱟᱭ ᱜᱮ᱾ ᱟᱨᱦᱚᱸ ᱚᱱᱠᱟ ᱜᱮ ᱱᱟᱦᱟᱜ ᱵᱚ ᱠᱩᱞᱤ ᱠᱚᱣᱟ ᱫᱤᱥᱚᱢ ᱫᱤᱥᱚᱢ ᱨᱮᱱ ᱦᱚᱲ, ᱟᱨ ᱚᱠᱟ ᱠᱷᱚᱱ ᱠᱚ ᱦᱮᱡ ᱟᱠᱟᱱᱟ, ᱚᱠᱟ ᱠᱚᱨᱮᱱ ᱠᱟᱱᱟ ᱠᱚ, ᱟᱨ ᱛᱤᱱᱟᱹᱜ ᱥᱟᱸᱜᱮ, ᱡᱚᱛᱚ ᱱᱟᱦᱟᱜ ᱱᱚᱣᱟ ᱪᱮᱱᱮᱞ ᱢᱟᱫᱽᱫᱷᱚᱢ ᱛᱮᱜᱮ ᱵᱚ ᱫᱮᱠᱷᱟᱣ ᱠᱚᱣᱟ᱾ ᱟᱨ ᱫᱮᱞᱟ ᱵᱚᱱ ᱛᱚᱵᱮ ᱚᱱᱛᱮ ᱱᱟᱜ ᱵᱚ ᱮᱛᱚᱦᱚᱵ ᱞᱮᱜᱮ᱾ ᱱᱩᱠᱤᱱ ᱵᱤᱴᱤ ᱛᱟᱹᱠᱤᱱ ᱵᱚᱱ ᱧᱟᱢ ᱠᱟᱜ ᱠᱤᱱᱟ, ᱱᱩᱠᱤᱱ ᱫᱚᱠᱤᱱ ᱵᱚᱸᱜᱟ ᱦᱩᱭ ᱠᱟᱜ ᱵᱤᱱ ᱪᱮ? ᱦᱳᱭ, ᱦᱳᱭ᱾ ᱟᱨ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱠᱤᱱᱫᱚ ᱠᱷᱚᱡᱟᱜ ᱞᱤᱧ ᱦᱮᱡ ᱟᱠᱟᱱᱟ᱾ ᱚᱱᱟ ᱫᱚ ᱚᱠᱟ ᱰᱤᱥᱴᱨᱤᱠᱴ ᱨᱮ ᱯᱟᱲᱟᱜ ᱠᱟᱱᱟ? ᱟᱨ ᱱᱚᱰᱮ ᱯᱩᱨᱵᱤ ᱥᱤᱝᱵᱷᱩᱢ᱾ ᱟᱪᱪᱷᱟ, ᱯᱩᱨᱵᱤ ᱥᱤᱝᱵᱷᱩᱢ᱾ ᱟᱨ ᱪᱮᱫ ᱞᱮᱠᱟ, ᱛᱤᱥ ᱵᱤᱱ ᱦᱮᱡ ᱟᱠᱟᱱᱟ? ᱢᱟᱲᱟᱝ ᱵᱤᱱ ᱦᱮᱡ ᱵᱟᱲᱟ ᱟᱠᱟᱱᱟ ᱪᱮ ᱵᱟᱝ? 2017 ᱨᱮ ᱦᱮᱡ ᱟᱠᱟᱱ ᱛᱟᱦᱮᱱᱟᱹᱧ, ᱟᱫᱚ ᱩᱱ ᱡᱚᱠᱷᱚᱱ ᱵᱚᱸᱜᱟ ᱟᱠᱟᱫ ᱛᱟᱦᱮᱱᱟ, ᱟᱫᱚ ᱦᱮᱡ ᱫᱚᱧ ᱦᱮᱡ ᱵᱟᱲᱟ ᱟᱠᱟᱱ ᱜᱮᱭᱟ, ᱟᱫᱚ ᱵᱚᱸᱜᱟ ᱫᱚ ᱵᱟᱹᱧ ᱵᱚᱸᱜᱟ ᱟᱠᱟᱫᱼᱟ᱾ ᱟᱪᱪᱷᱟ, ᱱᱤᱭᱟᱹ ᱫᱷᱟᱣ ᱫᱚᱵᱤᱱ ᱵᱚᱸᱜᱟ ᱠᱮᱜᱼᱟ? ᱦᱳᱭ᱾ ᱛᱤᱥ ᱨᱮᱵᱤᱱ ᱦᱮᱡ ᱟᱠᱟᱱᱟ ᱛᱟᱦᱮᱸᱫ? ᱦᱚᱞᱟ ᱞᱤᱧ ᱦᱮᱡ ᱟᱠᱟᱱᱟ᱾ ᱧᱩᱛᱩᱢ ᱫᱚ ᱛᱟᱵᱮᱱ? ᱯᱩᱡᱟ ᱢᱩᱨᱢᱩ᱾ ᱯᱩᱡᱟ ᱢᱩᱨᱢᱩ᱾ ᱦᱳᱭ᱾ ᱟᱨ ᱚᱠᱚᱭ ᱠᱚᱯᱮ ᱦᱮᱡ ᱟᱠᱟᱱᱟ? ᱦᱮᱡ ᱟᱠᱟᱱᱟᱞᱮ ᱥᱤᱥᱴᱟᱨ ᱛᱟᱹᱠᱤᱱ ᱟᱨ ᱵᱷᱟᱭ, ᱢᱟᱱᱮ ᱯᱮ ᱦᱚᱲ ᱟᱨ ᱤᱧ᱾ ᱦᱳᱭ᱾ ᱟᱪᱪᱷᱟ, ᱟᱹᱰᱤ ᱱᱟᱯᱟᱭ ᱛᱚᱵᱮ᱾ ᱟᱨ ᱱᱩᱠᱤᱱ ᱵᱤᱴᱤ ᱛᱟᱹᱠᱤᱱ ᱫᱚᱠᱤᱱ ᱵᱚᱸᱜᱟ ᱦᱩᱭ ᱠᱟᱜ ᱵᱤᱱ ᱵᱟᱪᱮ? ᱦᱳᱭ, ᱦᱳᱭ, ᱵᱚᱸᱜᱟ ᱦᱩᱭ ᱠᱟᱜᱼᱟ᱾ ᱟᱨ ᱱᱩᱠᱤᱱ ᱵᱤᱴᱤ ᱛᱟᱹᱠᱤᱱ ᱫᱚᱠᱤᱱ ᱵᱚᱸᱜᱟ ᱦᱩᱭ ᱠᱟᱜᱼᱟ᱾ ᱟᱨ ᱱᱟᱦᱟᱜ ᱚᱱᱠᱟ ᱜᱮᱵᱚᱱ ᱧᱮᱞ ᱠᱚᱣᱟ᱾ ᱧᱩᱛᱩᱢ ᱛᱟᱵᱤᱱ ᱪᱮᱫ? ᱤᱧᱟᱹᱜ ᱫᱚ ᱨᱮᱦᱢᱚᱛ ᱴᱩᱰᱩ᱾ ᱨᱮᱦᱢᱚᱛ ᱴᱩᱰᱩ᱾ ᱟᱨ ᱚᱲᱟᱜ ᱫᱚ? ᱱᱚᱰᱮ ᱜᱮ, ᱞᱟᱠᱷᱟᱭᱰᱤ ᱜᱮ ᱱᱚᱰᱮ᱾ ᱞᱟᱠᱷᱟᱭᱰᱤ ᱜᱮ᱾ ᱟᱨ ᱱᱚᱰᱮ ᱢᱟᱱᱮ ᱪᱮᱫ ᱞᱮᱠᱟ ᱱᱤᱭᱟᱹ ᱫᱷᱟᱣ ᱨᱟᱹᱥᱠᱟᱹ ᱵᱩᱡᱷᱟᱹᱜ ᱠᱟᱱᱟ ᱪᱮ ᱵᱟᱝᱟ? ᱨᱟᱹᱥᱠᱟᱹ, ᱟᱹᱰᱤ ᱨᱟᱹᱥᱠᱟᱹ ᱵᱩᱡᱷᱟᱹᱜ ᱠᱟᱱᱟ ᱱᱤᱭᱟᱹ ᱫᱷᱟᱣ ᱫᱚ᱾ ᱨᱟᱹᱥᱠᱟᱹ ᱵᱩᱡᱷᱟᱹᱜ ᱠᱟᱱᱟ᱾ ᱟᱨ ᱡᱟᱣ ᱠᱷᱚᱱ ᱦᱚᱸ ᱱᱚᱝᱠᱟ ᱠᱚ ᱡᱟᱣᱨᱟᱜᱼᱟ? ᱦᱚᱸ, ᱡᱟᱣ ᱠᱷᱚᱱ ᱜᱮ ᱱᱚᱝᱠᱟ ᱠᱚ ᱡᱟᱣᱨᱟᱜᱼᱟ᱾ ᱟᱨ ᱟᱹᱵᱤᱱ ᱫᱚ ᱢᱟᱹᱭ ᱚᱠᱟ ᱨᱮᱱ? ᱟᱹᱞᱤᱧ ᱫᱚ ᱱᱚᱰᱮ ᱨᱮᱱ, ᱡᱟᱦᱮᱨ ᱴᱚᱞᱟ ᱨᱮᱱ ᱠᱟᱱᱟᱞᱤᱧ᱾ ᱡᱟᱦᱮᱨ ᱴᱚᱞᱟ ᱨᱮᱱ ᱠᱟᱱᱟ ᱵᱤᱱ? ᱦᱳᱭ᱾ ᱟᱨ ᱱᱚᱰᱮ ᱫᱚ ᱡᱟᱣᱨᱟ ᱠᱚ ᱪᱮᱫ ᱞᱮᱠᱟ, ᱵᱮᱥ ᱠᱚ ᱡᱟᱣᱨᱟᱜᱼᱟ? ᱦᱚᱸ, ᱱᱤᱭᱟᱹ ᱫᱷᱟᱣ ᱫᱚ ᱰᱷᱮᱨ ᱫᱚ ᱵᱟᱭ ᱵᱷᱤᱲ ᱠᱟᱱᱟ᱾ ᱱᱤᱭᱟᱹ ᱫᱷᱟᱣ ᱫᱚ ᱚᱱᱠᱟ ᱫᱚ ᱵᱟᱭ ᱵᱷᱤᱲ ᱠᱟᱱᱟ᱾ ᱦᱳᱭ᱾ ᱟᱨ ᱵᱚᱸᱜᱟ ᱫᱚ ᱦᱚᱞᱟ ᱠᱷᱚᱱ ᱪᱟᱹᱞᱩ ᱟᱠᱟᱱᱟ ᱪᱮ? ᱦᱳᱭ, ᱦᱚᱞᱟ ᱠᱷᱚᱱ ᱜᱮ ᱪᱟᱹᱞᱩ ᱟᱠᱟᱱᱟ᱾ ᱟᱨ ᱱᱩᱠᱤᱱ ᱵᱤᱴᱤ ᱛᱟᱹᱠᱤᱱ ᱦᱚᱸ ᱟᱹᱰᱤ ᱱᱟᱯᱟᱭ ᱠᱤᱱ ᱞᱟᱹᱭ ᱠᱮᱜᱼᱟ᱾ ᱟᱨᱦᱚᱸ ᱚᱱᱠᱟ ᱜᱮ ᱱᱟᱜ ᱟᱨᱦᱚᱸ ᱵᱤᱴᱤ ᱛᱟᱠᱚ ᱵᱚᱱ ᱧᱟᱢ ᱠᱚᱣᱟ᱾ ᱱᱩᱠᱤᱱ ᱫᱟᱫᱟ ᱛᱟᱹᱠᱤᱱ ᱠᱤᱱ ᱞᱟᱭᱤᱱ ᱟᱠᱟᱱᱟ ᱮᱱᱟᱝ ᱠᱷᱚᱱ᱾ ᱫᱟᱫᱟ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚᱞᱤᱧ ᱦᱮᱡ ᱟᱠᱟᱱᱟ ᱴᱤᱨᱠᱤ ᱠᱟᱹᱱᱤᱭᱟᱞᱩᱠᱟ ᱠᱷᱚᱱ᱾ ᱚᱱᱟ ᱫᱚ ᱚᱠᱟ ᱥᱮᱫ ᱯᱟᱲᱟᱜ ᱠᱟᱱᱟ? ᱚᱱᱟ ᱫᱚ ᱥᱮ ᱫᱷᱟᱞᱵᱷᱩᱝ ᱚᱸᱰᱮ ᱠᱷᱚᱱᱟᱜ ᱠᱟᱹᱴᱤᱡ ᱱᱚᱛᱮ ᱢᱟ ᱢᱩᱥᱟᱵᱚᱱᱤ ᱠᱷᱚᱱ 7 ᱠᱤᱞᱳᱢᱤᱴᱟᱨ ᱦᱩᱭᱩᱜᱼᱟ᱾ ᱛᱤᱱ ᱠᱷᱚᱱ ᱵᱤᱱ ᱞᱟᱭᱤᱱ ᱟᱠᱟᱱᱟ? 7:30 ᱥᱮᱫ ᱠᱷᱚᱱᱟᱜ ᱯᱟᱞᱮᱱ ᱞᱟᱭᱤᱱ ᱟᱠᱟᱱᱟ᱾ ᱟᱫᱚ ᱟᱹᱰᱤ ᱥᱟᱺᱜᱤᱧ ᱨᱮ ᱛᱟᱦᱮᱸ ᱛᱟᱹᱞᱤᱧᱟ, ᱠᱟᱹᱡ ᱠᱟᱹᱡ ᱛᱮᱞᱤᱧ ᱥᱮᱴᱮᱨ ᱡᱟᱣᱨᱟᱜ ᱠᱟᱱᱟ᱾ ᱟᱨ ᱠᱟᱹᱡ ᱠᱟᱹᱡ ᱛᱮᱜᱮ ᱥᱮᱴᱮᱨ ᱡᱟᱣᱨᱟᱜ ᱠᱟᱱᱟ᱾ ᱟᱨ ᱧᱩᱛᱩᱢ ᱛᱟᱹᱵᱤᱱ ᱫᱚ? ᱟᱹᱞᱤᱧ ᱧᱩᱛᱩᱢ ᱫᱚ ᱨᱟᱦᱩᱞ ᱢᱩᱨᱢᱩ᱾ ᱟᱪᱪᱷᱟ, ᱨᱟᱦᱩᱞ ᱢᱩᱨᱢᱩ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱱᱚᱰᱮ ᱦᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱞᱩᱜᱩᱵᱩᱨᱩ ᱡᱟᱦᱟᱸ ᱞᱮᱠᱟ ᱵᱩᱡᱷᱟᱹᱜᱼᱟ ᱱᱚᱰᱮ ᱦᱚᱸ, ᱚᱱᱠᱟ ᱜᱮ ᱟᱹᱰᱤ ᱱᱟᱯᱟᱭ, ᱟᱹᱰᱤ ᱨᱟᱹᱥᱠᱟᱹ, ᱟᱹᱰᱤ ᱠᱩᱥᱤ ᱵᱩᱡᱷᱟᱹᱜ ᱠᱟᱱᱟ᱾ ᱟᱨ ᱱᱩᱠᱤᱱ ᱵᱟᱵᱟ ᱦᱚᱲ ᱛᱟᱹᱠᱤᱱ ᱵᱚᱱ ᱧᱟᱢ ᱠᱟᱜ ᱠᱤᱱᱟ, ᱟᱨ ᱱᱩᱠᱤᱱ ᱵᱚ ᱠᱩᱞᱤ ᱧᱚᱜ ᱠᱤᱱᱟ᱾ ᱧᱩᱛᱩᱢ ᱫᱚ ᱵᱟ ᱛᱟᱹᱵᱤᱱ ᱟᱹᱵᱤᱱᱟᱜ? ᱟᱹᱞᱤᱧᱟᱜ ᱫᱚ ᱵᱤᱫᱩ ᱵᱷᱩᱥᱚᱱ ᱢᱩᱨᱢᱩ᱾ ᱟᱨ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱦᱮᱡ ᱟᱠᱟᱱᱟ ᱵᱮᱝᱜᱚᱞ, ᱡᱷᱟᱲᱜᱨᱟᱢ ᱡᱮᱞᱟ ᱠᱷᱚᱱ᱾ ᱢᱟᱲᱟᱝ ᱵᱤᱱ ᱦᱮᱡ ᱵᱟᱲᱟ ᱟᱠᱟᱱ ᱜᱮᱭᱟ? ᱦᱮᱡ ᱟᱠᱟᱱᱟᱞᱤᱧ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮᱫ? ᱵᱩᱡᱷᱟᱹᱣ ᱢᱟ ᱵᱷᱟᱜᱮ ᱜᱮ ᱵᱩᱡᱷᱟᱹᱜ ᱠᱟᱱᱟ ᱟᱨᱠᱤ᱾ ᱱᱮᱥ ᱫᱚ ᱠᱟᱹᱡ ᱮ ᱡᱟᱹᱲᱤ ᱟᱠᱟᱫ ᱛᱮ ᱠᱟᱹᱡ ᱴᱷᱟᱱᱰᱟ ᱧᱚᱜ ᱜᱮ ᱵᱩᱡᱷᱟᱹᱜ ᱠᱟᱱᱟ᱾ ᱦᱳᱭ᱾ ᱮᱵᱚᱝ ᱱᱮᱥ ᱫᱚ ᱢᱟᱱᱮ ᱵᱟᱦᱨᱮ ᱠᱷᱚᱱ ᱫᱚ ᱠᱷᱩᱵ ᱢᱤᱫᱴᱮᱱ ᱵᱳᱫᱷᱚᱭ ᱵᱟᱠᱚ ᱦᱮᱡ ᱟᱠᱟᱱ, ᱠᱚ ᱦᱤᱡᱩᱜ ᱠᱟᱱ ᱜᱮᱭᱟ ᱠᱚ ᱟᱨᱠᱤ᱾ ᱦᱳᱭ᱾ ᱢᱟᱱᱮ ᱟᱞᱮ ᱚᱲᱟᱜ ᱠᱷᱚᱱ ᱞᱮ ᱩᱰᱩᱠ ᱠᱟᱱᱟ 3ᱴᱟ ᱥᱮᱫ᱾ ᱦᱳᱭ, ᱛᱮᱦᱮᱧ ᱜᱮᱯᱮ ᱩᱰᱩᱠ ᱛᱮᱦᱮᱧ ᱜᱮᱞᱮ ᱩᱰᱩᱠ ᱠᱟᱱᱟ ᱵᱷᱳᱨ ᱛᱮ᱾ ᱟᱨ ᱥᱮᱴᱮᱨ ᱟᱠᱟᱱᱟ ᱱᱚᱰᱮ 7ᱴᱟ ᱥᱮᱫ᱾ ᱟᱪᱪᱷᱟ, ᱟᱨ ᱮᱱᱟᱝ ᱠᱷᱚᱱ ᱜᱮᱵᱤᱱ ᱞᱟᱭᱤᱱ ᱟᱠᱟᱱᱟ ᱛᱚᱵᱮ? ᱦᱮᱸ, ᱮᱱᱟᱝ ᱠᱷᱚᱱ ᱞᱤᱧ ᱞᱟᱭᱤᱱ ᱟᱠᱟᱱᱟ᱾ ᱟᱨ ᱛᱚᱵᱮ ᱱᱩᱠᱤᱱ ᱵᱟᱵᱟ ᱛᱟᱹᱠᱤᱱ ᱦᱚᱸ ᱞᱟᱭᱤᱱ ᱨᱮᱜᱮ ᱢᱮᱱᱟᱜ ᱠᱤᱱᱟ ᱟᱨ ᱥᱮᱴᱮᱨᱚᱜ ᱞᱟᱹᱜᱤᱫ ᱱᱟᱜ ᱠᱤᱱ, ᱟᱨ ᱠᱤᱪᱷᱤ ᱡᱷᱟᱹᱞ ᱢᱮᱱᱟᱜᱼᱟ᱾ ᱦᱤᱡᱩᱜ ᱠᱟᱱ ᱜᱮᱭᱟ ᱠᱚ ᱮᱠᱷᱚᱱ᱾ ᱱᱚᱜᱼᱚᱭ ᱛᱚ ᱛᱮᱦᱮᱧ ᱮᱱᱟᱝ ᱠᱚ ᱢᱮᱱ ᱠᱮᱜᱼᱟ ᱜᱚᱴᱟ ᱚᱱᱮ ᱵᱟᱸᱠᱩᱲᱟ ᱠᱚᱨᱮᱱ ᱫᱚ, ᱟᱨ ᱢᱟᱱᱮ ᱜᱟᱹᱰᱤ ᱛᱮ ᱴᱨᱮᱱ ᱠᱚ ᱯᱟᱨᱴᱤ ᱠᱚᱢᱟ ᱵᱟᱠᱚ ᱦᱮᱡ ᱫᱟᱲᱮᱭᱟᱜ ᱠᱟᱱᱟ ᱟᱨᱠᱤ᱾ ᱟᱞᱮ ᱚᱱᱮ ᱵᱮᱝᱜᱚᱞ ᱨᱮᱢᱟ ᱩᱱᱠᱩ ᱢᱟᱦᱟᱛᱚ ᱠᱚ ᱤᱭᱟᱹ ᱟᱠᱟᱫᱼᱟ ᱥᱮ, ᱦᱩᱲᱠᱟ ᱵᱚᱱᱫ᱾ ᱟᱪᱪᱷᱟ, ᱵᱚᱱᱫ ᱟᱠᱟᱫᱼᱟ ᱠᱚ᱾ ᱦᱳᱭ, ᱦᱳᱭ᱾ ᱩᱱᱠᱩ ᱢᱟ ᱜᱮᱥᱴᱨᱤᱠ ᱠᱟᱱ ᱞᱟᱹᱜᱤᱫ ᱠᱷᱟᱹᱛᱤᱨ ᱛᱮᱜᱮ ᱫᱚᱢᱮ ᱠᱚ ᱡᱳᱨ ᱟᱠᱟᱫᱼᱟ ᱥᱮ᱾ ᱟᱪᱪᱷᱟ᱾ ᱮᱱᱠᱷᱟᱱ ᱫᱚ ᱮᱱᱟᱝ ᱨᱮᱜᱮ ᱯᱮ ᱦᱮᱡ ᱟᱠᱟᱱᱟ ᱛᱚᱵᱮ? ᱦᱮᱸ, ᱟᱞᱮ ᱮᱱᱟᱝ ᱜᱮᱞᱮ ᱦᱮᱡ ᱟᱠᱟᱱᱟ 7ᱴᱟ᱾ ᱟᱞᱮ ᱫᱚ ᱜᱟᱹᱰᱤ ᱛᱮᱞᱮ ᱦᱮᱡ ᱟᱠᱟᱱᱟ ᱟᱨᱠᱤ᱾ ᱚ, ᱜᱟᱹᱰᱤ ᱛᱮᱯᱮ ᱦᱮᱡ ᱟᱠᱟᱱᱟ᱾ ᱴᱷᱤᱠ ᱜᱮᱭᱟ, ᱱᱩᱠᱤᱱ ᱵᱟᱵᱟ ᱛᱟᱹᱠᱤᱱ ᱦᱚᱸ ᱵᱮᱥ ᱠᱟᱛᱷᱟ ᱠᱤᱱ ᱞᱟᱹᱭ ᱠᱮᱜᱼᱟ ᱟᱨ ᱜᱟᱹᱰᱤ ᱛᱮᱜᱮ ᱠᱚ ᱦᱮᱡ ᱟᱠᱟᱱᱟ᱾ ᱚᱱᱠᱟ ᱱᱟᱦᱟᱜ ᱛᱚᱵᱮ ᱟᱨᱦᱚᱸ ᱵᱚ ᱠᱩᱞᱤ ᱠᱚᱣᱟ ᱱᱟᱦᱟᱜ᱾ ᱵᱟᱹᱵᱩ, ᱚᱠᱟ ᱠᱷᱚᱱᱮᱢ ᱦᱮᱡ ᱟᱠᱟᱱᱟ? ᱢᱩᱴᱩᱨ᱾ ᱚᱠᱟ? ᱢᱩᱴᱩᱨ, ᱢᱩᱴᱩᱨ᱾ ᱟᱪᱪᱷᱟ, ᱟᱨ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱴᱷᱤᱠ ᱜᱮ ᱵᱩᱡᱷᱟᱹᱜ ᱠᱟᱱᱟ᱾ ᱟᱨ ᱢᱟᱲᱟᱝ ᱵᱮᱱ ᱦᱮᱡ ᱵᱟᱲᱟ ᱟᱠᱟᱱᱟ ᱪᱮ ᱵᱟᱝ? ᱵᱟᱝᱟ, ᱱᱤᱭᱟᱹ ᱫᱷᱟᱣ ᱜᱮ ᱱᱤᱭᱟᱹ ᱫᱷᱟᱣ ᱜᱮ ᱱᱟᱦᱟᱜ ᱯᱷᱟᱥᱴ? ᱦᱳᱭ, ᱦᱳᱭ᱾ ᱟᱨ ᱨᱟᱹᱥᱠᱟᱹ ᱵᱩᱡᱷᱟᱹᱜ ᱠᱟᱱᱟ ᱪᱮ ᱵᱟᱝ? ᱦᱮᱸ, ᱨᱟᱹᱥᱠᱟᱹ ᱵᱩᱡᱷᱟᱹᱜ ᱠᱟᱱ ᱜᱮᱭᱟ᱾ ᱯᱩᱨᱟᱹ ᱨᱟᱹᱥᱠᱟᱹ ᱜᱮ ᱦᱳᱭ ᱪᱮ? ᱴᱷᱤᱠ ᱜᱮᱭᱟ ᱛᱚᱵᱮ, ᱟᱨ ᱱᱩᱭ ᱵᱟᱹᱵᱩ ᱠᱚᱲᱟ ᱦᱚᱸ ᱟᱹᱰᱤ ᱱᱟᱯᱟᱭ ᱠᱟᱛᱷᱟᱭ ᱞᱟᱹᱭ ᱠᱮᱜᱼᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱱᱩᱭ ᱫᱟᱫᱟ ᱦᱚᱲ ᱵᱚ ᱠᱩᱞᱤ ᱧᱚᱜᱮᱭᱟ, ᱟᱨ ᱧᱩᱛᱩᱢ ᱛᱟᱵᱮᱱ? ᱧᱩᱛᱩᱢ ᱫᱚ ᱵᱩᱰᱷᱟᱹᱱ ᱵᱮᱥᱨᱟ᱾ ᱵᱩᱰᱷᱟᱹᱱ ᱵᱮᱥᱨᱟ, ᱟᱨ ᱚᱠᱟ ᱠᱷᱚᱱ ᱵᱮᱱ ᱦᱮᱡ ᱟᱠᱟᱱᱟ? ᱦᱮᱡ ᱠᱟᱱᱟᱞᱤᱧ ᱵᱚᱱᱜᱨᱟᱢ ᱵᱮᱞᱵᱩᱨᱤᱭᱟ᱾ ᱟᱨ ᱢᱟᱲᱟᱝ ᱵᱮᱱ ᱦᱮᱡ ᱵᱟᱲᱟ ᱟᱠᱟᱱᱟ ᱪᱮ ᱵᱟᱝ? ᱢᱟᱲᱟᱝ ᱫᱚ ᱵᱟᱹᱞᱤᱧ ᱦᱮᱡ ᱠᱟᱱᱟ, ᱚᱱᱠᱟ ᱫᱚ᱾ ᱱᱤᱭᱟᱹ ᱫᱷᱟᱣ ᱜᱮ ᱱᱟᱜ ᱯᱷᱟᱥᱴ? ᱱᱤᱭᱟᱹ ᱫᱷᱟᱣ ᱯᱷᱟᱥᱴ ᱞᱤᱧ ᱦᱮᱡ ᱠᱟᱱᱟ, ᱚᱱᱟ ᱞᱟᱦᱟ ᱢᱤᱫ ᱫᱷᱟᱣ ᱞᱤᱧ ᱦᱮᱡ ᱞᱮᱱᱟ, ᱚᱱᱟ ᱥᱚᱱᱤᱵᱟᱨ ᱫᱤᱱ ᱨᱮᱜᱮ᱾ ᱟᱪᱪᱷᱟ᱾ ᱱᱚᱜᱼᱚᱭ ᱥᱮ ᱜᱮ ᱵᱚᱸᱜᱟ ᱵᱟᱠᱷᱨᱟ ᱜᱮ᱾ ᱟᱪᱪᱷᱟ, ᱟᱨ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮᱫ? ᱟᱹᱰᱤ ᱱᱟᱯᱟᱭ ᱜᱮ ᱵᱩᱡᱷᱟᱹᱜ ᱠᱟᱱᱟ, ᱨᱟᱹᱥᱠᱟᱹ ᱜᱮ᱾ ᱪᱮᱫᱟᱜ ᱱᱚᱰᱮ ᱡᱟᱦᱟᱸ ᱛᱤᱱᱟᱹᱜ ᱦᱚᱲ ᱠᱚ ᱦᱮᱡ ᱠᱟᱱᱟ ᱥᱮ, ᱡᱮ ᱵᱩᱡᱷᱟᱹᱜ ᱠᱟᱱᱟ ᱡᱮ ᱵᱟᱝ ᱡᱚᱛᱚ ᱜᱮ ᱮᱠᱮᱱ ᱟᱵᱚ ᱦᱚᱲ ᱜᱮᱵᱚ ᱦᱮᱡ ᱟᱠᱟᱱᱟ᱾ ᱟᱵᱚ ᱦᱚᱲ ᱜᱮᱵᱚᱱ ᱦᱮᱡ ᱟᱠᱟᱱ, ᱟᱹᱰᱤ ᱱᱟᱯᱟᱭ ᱜᱮ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱟᱪᱪᱷᱟ, ᱛᱚᱵᱮ ᱟᱹᱰᱤ ᱟᱹᱰᱤ ᱥᱟᱨᱦᱟᱣ᱾ ᱛᱚᱵᱮ ᱱᱩᱠᱤᱱ ᱵᱟᱵᱟ ᱛᱟᱹᱠᱤᱱ ᱵᱚ ᱠᱩᱞᱤ ᱧᱚᱜ ᱠᱤᱱᱟ, ᱧᱩᱛᱩᱢ ᱛᱟᱵᱮᱱ ᱫᱚ ᱵᱟ? ᱟᱹᱞᱤᱧᱟᱜ ᱧᱩᱛᱩᱢ ᱫᱚ ᱵᱩᱠᱟᱹᱭ ᱥᱚᱨᱮᱱ᱾ ᱟᱪᱪᱷᱟ, ᱟᱨ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱵᱷᱟᱭᱨᱚᱥᱚᱲ ᱠᱷᱚᱱ᱾ ᱪᱮᱫ ᱤᱫᱤ ᱠᱟᱛᱮ ᱱᱟᱦᱟᱜ ᱵᱤᱱ ᱦᱮᱡ ᱟᱠᱟᱱᱟ ᱱᱚᱰᱮ? ᱟᱹᱞᱤᱧ ᱱᱚᱣᱟ ᱥᱟᱨᱱᱟ ᱫᱷᱚᱨᱚᱢ ᱨᱮ ᱢᱮᱥᱟ ᱢᱮᱱᱟᱜ ᱞᱤᱧᱟ ᱟᱨ ᱱᱚᱣᱟ ᱫᱷᱚᱨᱚᱢ ᱨᱮ ᱟᱹᱞᱤᱧ ᱱᱤᱭᱟᱹ ᱱᱮᱢᱟᱪᱟᱨ ᱢᱟᱱᱟᱣ ᱵᱟᱛᱟᱣ ᱨᱮ ᱟᱹᱞᱤᱧ ᱢᱮᱱᱟᱜ ᱞᱤᱧᱟ, ᱵᱚᱸᱜᱟ ᱵᱩᱨᱩ ᱨᱮ ᱯᱟᱹᱛᱭᱟᱹᱣ ᱢᱮᱱᱟᱜ ᱛᱟᱹᱞᱤᱧᱟ᱾ ᱟᱨ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ? ᱟᱨ ᱱᱚᱰᱮ ᱦᱮᱡ ᱠᱟᱛᱮ ᱢᱟ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱡᱟᱭᱦᱳᱠ, ᱵᱚᱸᱜᱟ ᱵᱩᱨᱩᱣᱟᱜ ᱛᱷᱩᱢ ᱫᱟᱲᱮ ᱢᱮᱱᱟᱜᱼᱟ ᱢᱮᱱᱛᱮ ᱟᱹᱞᱤᱧ ᱦᱚᱸᱞᱤᱧ ᱥᱮᱴᱮᱨ ᱟᱠᱟᱱᱟ ᱟᱨ ᱚᱱᱟ ᱥᱟᱶᱛᱮ ᱵᱤᱦᱟᱨ, ᱵᱮᱝᱜᱚᱞ, ᱩᱲᱤᱥᱥᱟ ᱠᱷᱚᱱ ᱦᱚᱸᱠᱚ ᱥᱮᱴᱮᱨ ᱟᱠᱟᱱᱟ᱾ ᱱᱩᱠᱤᱱ ᱵᱟᱵᱟ ᱦᱚᱲ ᱛᱟᱹᱠᱤᱱ ᱦᱚᱸ ᱟᱹᱰᱤ ᱱᱟᱯᱟᱭ ᱠᱤᱱ ᱞᱟᱹᱭ ᱠᱮᱜᱼᱟ᱾ ᱟᱨ ᱱᱚᱜᱼᱚ ᱱᱚᱝᱠᱟ ᱢᱟᱱᱮ ᱱᱤᱭᱟᱹ ᱫᱷᱟᱣ ᱜᱮ ᱱᱟᱜ ᱠᱤᱱ ᱥᱮᱞᱮᱫ ᱟᱠᱟᱱᱟ᱾ ᱛᱚ ᱟᱨ ᱱᱟᱜ ᱚᱱᱠᱟ ᱵᱚ ᱠᱩᱞᱤ ᱠᱚᱣᱟ᱾ ᱧᱩᱛᱩᱢ ᱫᱚ ᱛᱟᱵᱮᱱ? ᱟᱹᱞᱤᱧ ᱰᱩᱢᱱᱤ ᱱᱟᱭᱮᱠ᱾ ᱟᱨ ᱚᱠᱟ ᱠᱷᱚᱱ ᱵᱮᱱ ᱦᱮᱡ ᱟᱠᱟᱱᱟ? ᱟᱹᱞᱤᱧ ᱫᱩᱵᱞᱟᱹ ᱠᱷᱚᱱᱞᱤᱧ ᱦᱮᱡ ᱟᱠᱟᱱᱟ, ᱞᱮᱥᱟᱰᱮᱢ ᱫᱩᱵᱞᱟᱹ, ᱳᱰᱤᱥᱟ᱾ ᱟᱪᱪᱷᱟ, ᱳᱰᱤᱥᱟ ᱞᱮᱥᱟᱰᱮᱢ ᱫᱩᱵᱞᱟᱹ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱱᱚᱰᱮ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱱᱟᱯᱟᱭ, ᱟᱹᱰᱤ ᱠᱩᱥᱤ ᱞᱤᱧ ᱵᱩᱡᱷᱟᱹᱣᱮᱫᱼᱟ᱾ ᱫᱟᱠᱟ ᱦᱚᱸ ᱵᱟᱭ ᱨᱮᱸᱜᱮᱡ ᱠᱟᱱᱟ, ᱨᱮᱸᱜᱮᱡ ᱛᱮ ᱦᱮᱡ ᱠᱟᱛᱮ ᱟᱹᱰᱤ ᱠᱩᱥᱤ ᱵᱩᱡᱷᱟᱹᱜ ᱠᱟᱱᱟ᱾ ᱟᱨ ᱢᱟᱲᱟᱝ ᱵᱮᱱ ᱦᱮᱡ ᱵᱟᱲᱟ ᱟᱠᱟᱱᱟ ᱱᱚᱰᱮ? ᱦᱚᱸ, ᱢᱤᱫ ᱫᱷᱟᱣ ᱞᱤᱧ ᱦᱮᱡ ᱞᱮᱱᱟ, ᱱᱚᱣᱟ ᱢᱟᱱᱥᱤᱠ ᱡᱚᱦᱚᱜ ᱠᱚ, ᱱᱚᱣᱟ ᱤᱭᱟᱹ ᱡᱚᱦᱚᱜ ᱫᱚ ᱵᱟᱹᱞᱤᱧ ᱦᱮᱡ ᱟᱠᱟᱱᱟ, ᱮᱢ ᱡᱚᱦᱚᱜ ᱫᱚ᱾ ᱠᱤᱱᱛᱩ ᱯᱷᱟᱥᱴ ᱴᱟᱭᱤᱢ ᱞᱤᱧ ᱦᱮᱡ ᱟᱠᱟᱱᱟ᱾ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱟᱹᱰᱤ ᱠᱩᱥᱤ᱾ ᱚᱠᱚᱭ ᱠᱚᱯᱮ ᱦᱮᱡ ᱟᱠᱟᱱᱟ? ᱚᱱᱠᱟ ᱫᱚ ᱵᱟᱹᱦᱩ ᱠᱚ, ᱵᱮᱴᱟ ᱠᱚ, ᱟᱹᱞᱤᱧ ᱵᱟᱱᱟᱨ᱾ ᱟᱨ ᱱᱩᱠᱤᱱ ᱫᱟᱹᱭ ᱛᱟᱹᱠᱤᱱ ᱦᱚᱸ ᱚᱱᱟ ᱫᱩᱵᱞᱟᱹ ᱥᱮᱫ ᱠᱷᱚᱱ ᱠᱤᱱ ᱦᱮᱡ ᱟᱠᱟᱱᱟ᱾ ᱟᱹᱰᱤ ᱱᱟᱯᱟᱭ ᱠᱤᱱ ᱞᱟᱹᱭ ᱠᱮᱜᱼᱟ᱾ ᱟᱨ ᱟᱨᱦᱚᱸ ᱚᱱᱠᱟ ᱵᱚ ᱠᱩᱞᱤ ᱠᱚᱣᱟ, ᱱᱩᱠᱤᱱ ᱵᱟᱵᱟ ᱦᱚᱲ ᱛᱟᱹᱠᱤᱱ ᱵᱚ ᱠᱩᱞᱤ ᱧᱚᱜ ᱠᱤᱱᱟ᱾ ᱱᱚᱰᱮ ᱫᱟᱠᱟ ᱨᱮᱱᱟᱜ ᱯᱷᱮᱥᱤᱞᱤᱴᱤ ᱢᱮᱱᱟᱜᱼᱟ, ᱟᱫᱚ ᱪᱮᱫ ᱞᱮᱠᱟ ᱫᱟᱠᱟ ᱨᱮᱱᱟᱜ ᱯᱷᱮᱥᱤᱞᱤᱴᱤ ᱫᱚ? ᱫᱟᱠᱟ ᱫᱚ, ᱱᱚᱣᱟ ᱫᱚ ᱯᱷᱮᱥᱤᱞᱤᱴᱤ ᱫᱚ 20 ᱴᱟᱠᱟ ᱛᱮ ᱡᱟᱦᱟᱸ ᱛᱤᱱᱟᱹᱜ ᱜᱮᱢ ᱡᱚᱢ ᱫᱟᱲᱮᱭᱟᱜᱼᱟ ᱢᱤᱫ ᱫᱩᱲᱩᱵ ᱨᱮ᱾ ᱪᱮᱫ ᱞᱮᱠᱟ ᱦᱤᱥᱟᱹᱵ ᱢᱮᱱᱟᱜᱼᱟ, ᱢᱟᱱᱮ ᱴᱳᱠᱚᱱ ᱦᱤᱥᱟᱹᱵ ᱪᱮ ᱪᱮᱫ ᱞᱮᱠᱟ? ᱦᱳᱭ, ᱴᱳᱠᱮᱱ ᱦᱤᱥᱟᱹᱵ᱾ ᱱᱚᱣᱟ ᱫᱚ ᱢᱟᱱᱮ ᱥᱮᱵᱟ ᱦᱤᱥᱟᱹᱵ ᱛᱮᱜᱮ ᱡᱟᱦᱟᱸ ᱯᱷᱩᱲᱩᱜ ᱯᱟᱛᱲᱟ ᱟᱨ ᱩᱛᱩ ᱥᱚᱵᱽᱡᱤ ᱠᱚ ᱦᱟᱛᱟᱣ ᱵᱟᱠᱷᱨᱟ ᱛᱮ ᱚᱱᱟ ᱫᱚ ᱦᱟᱛᱟᱜ ᱠᱟᱱᱟ ᱜᱚᱲᱚ ᱥᱚᱯᱚᱦᱚᱫ ᱞᱮᱠᱟᱛᱮ᱾ ᱯᱨᱚᱛᱮᱠ ᱥᱟᱞ ᱜᱮᱯᱮ ᱦᱤᱡᱩᱜ ᱠᱟᱱᱟ? ᱦᱚᱸ, ᱯᱨᱚᱛᱮᱠ ᱥᱟᱞ ᱜᱮ ᱟᱞᱮ ᱫᱚ ᱱᱚᱣᱟ ᱯᱳᱞ ᱞᱟᱛᱟᱨ ᱨᱮᱜᱮ ᱯᱨᱚᱛᱮᱠ ᱥᱟᱞ ᱱᱚᱰᱮ ᱜᱮᱞᱮ ᱩᱢᱩᱞ ᱨᱮ ᱪᱮ? ᱩᱢᱩᱞ ᱨᱮ, ᱦᱳᱭ᱾ ᱟᱨ ᱱᱚᱰᱮ ᱟᱹᱰᱤ ᱥᱩᱵᱤᱫᱷᱟ, ᱴᱷᱟᱱᱰᱟ ᱡᱟᱭᱜᱟ ᱠᱟᱱᱟ, ᱦᱚᱲ ᱦᱚᱸ ᱚᱥᱩᱵᱤᱫᱷᱟ ᱵᱟᱹᱱᱩᱜ ᱠᱚᱣᱟ ᱱᱚᱰᱮ, ᱥᱤᱛᱩᱝ ᱦᱚᱸ ᱵᱟᱝᱟ ᱟᱨ ᱫᱩᱲᱩᱵ ᱠᱟᱛᱮ ᱟᱨᱟᱢ ᱥᱮ ᱠᱚ ᱡᱚᱢᱮᱜᱼᱟ᱾ ᱢᱟᱲᱟᱝ ᱥᱮᱨᱢᱟ ᱦᱚᱸ ᱱᱚᱝᱠᱟ ᱠᱚ ᱵᱷᱤᱲᱚᱜᱼᱟ ᱪᱮ ᱱᱤᱭᱟᱹ ᱥᱮᱨᱢᱟ ᱚᱱᱠᱟ ᱠᱚ ᱵᱷᱤᱲ ᱠᱟᱱᱟ? ᱵᱟᱝᱟ, ᱱᱚᱣᱟ ᱫᱚ ᱯᱨᱚᱛᱮᱠ ᱵᱚᱪᱷᱚᱨ ᱜᱮ ᱱᱚᱣᱟ ᱵᱟᱹᱭᱥᱟᱹᱠᱷ ᱠᱩᱱᱟᱹᱢᱤ ᱱᱚᱰᱮ ᱫᱚ ᱱᱚᱝᱠᱟ ᱜᱮᱠᱚ ᱵᱷᱤᱲᱚᱜᱼᱟ᱾ ᱟᱯᱮ ᱫᱚ ᱱᱟᱦᱟᱜ ᱚᱠᱟ ᱠᱷᱚᱱ ᱯᱮ ᱟᱹᱜᱩ ᱟᱠᱟᱫᱼᱟ? ᱢᱟᱨᱟᱝ ᱠᱟᱹᱧᱡᱤᱭᱟᱹ, ᱚᱞ ᱤᱱᱰᱤᱭᱟ ᱥᱟᱨᱱᱟ ᱫᱷᱚᱨᱚᱢ᱾ ᱧᱩᱛᱩᱢ ᱛᱟᱵᱮᱱ? ᱦᱮᱢᱵᱨᱚᱢ᱾ ᱢᱟᱦᱟ ᱦᱮᱢᱵᱨᱚᱢ᱾ ᱚᱠᱟ ᱠᱷᱚᱱ ᱵᱮᱱ ᱦᱮᱡ ᱟᱠᱟᱱᱟ? ᱢᱟᱨᱟᱝ ᱠᱟᱹᱧᱡᱤᱭᱟᱹ ᱠᱷᱚᱱ ᱞᱤᱧ ᱦᱮᱡ ᱟᱠᱟᱱᱟ᱾ ᱱᱚᱰᱮ ᱦᱮᱡ ᱠᱟᱛᱮᱫ ᱢᱟᱱᱮ ᱱᱚᱣᱟ ᱵᱮᱵᱷᱟᱨ ᱠᱚ ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱱᱟᱯᱟᱭ, ᱡᱟᱣ ᱥᱮᱨᱢᱟ ᱞᱮᱠᱟ, ᱦᱳᱭ᱾ ᱡᱚᱛᱚ ᱱᱟᱦᱟᱜ ᱚᱸᱰᱮᱱ ᱠᱚ ᱠᱟᱱ ᱜᱮᱭᱟ ᱯᱮ? ᱦᱚᱸ, ᱡᱚᱛᱚ ᱚᱸᱰᱮᱱ ᱠᱚ ᱠᱟᱱ ᱜᱮᱭᱟᱞᱮ᱾ ᱟᱨ ᱱᱚᱣᱟ ᱫᱟᱠᱟ ᱫᱚ ᱪᱮᱫ ᱞᱮᱠᱟ ᱱᱟᱦᱟᱜ ᱯᱮ ᱮᱢᱟ ᱠᱚ ᱠᱟᱱᱟ, ᱢᱟᱱᱮ ᱴᱳᱠᱮᱱ ᱦᱤᱥᱟᱹᱵ? ᱴᱳᱠᱮᱱ ᱦᱤᱥᱟᱹᱵ 20 ᱴᱟᱠᱟ ᱜᱚᱲᱚ ᱥᱚᱯᱚᱦᱚᱫ ᱞᱮᱠᱟᱛᱮ, ᱡᱮᱢᱚᱱ ᱚᱱᱟ ᱥᱟᱢᱟᱱ ᱯᱚᱛᱨᱚ ᱦᱟᱛᱟᱣ ᱞᱮᱠᱟᱛᱮ ᱡᱚᱢ ᱜᱮᱞᱮ ᱮᱢᱟ ᱠᱚ ᱠᱟᱱᱟ᱾ ᱟᱭᱴᱮᱢ ᱠᱚᱫᱚ ᱪᱮᱫ ᱠᱚᱯᱮ? ᱟᱭᱴᱮᱢ ᱠᱚᱫᱚ ᱚᱱᱟ ᱵᱷᱮᱲᱣᱟ ᱢᱮᱱᱟᱜᱼᱟ, ᱵᱤᱞᱟᱹᱛᱤ ᱢᱮᱱᱟᱜᱼᱟ, ᱟᱹᱞᱩ, ᱫᱟᱹᱞ, ᱩᱞ ᱪᱟᱹᱴᱱᱤ᱾ ᱧᱩᱛᱩᱢ ᱛᱟᱢ ᱫᱚ? ᱤᱧᱟᱹᱜ ᱧᱩᱛᱩᱢ ᱫᱚ ᱨᱚᱢᱮᱥ ᱢᱩᱨᱢᱩ᱾ ᱟᱨ ᱚᱲᱟᱜ ᱫᱚ? ᱟᱹᱛᱩ ᱫᱚ ᱱᱟᱦᱟᱜ ᱥᱟᱞᱜᱟᱰᱤ, ᱵᱮᱥᱟ ᱥᱟᱞᱜᱟᱰᱤ᱾ ᱟᱪᱪᱷᱟ, ᱟᱨ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ? ᱟᱨ ᱱᱚᱰᱮ ᱦᱮᱡ ᱠᱟᱛᱮ ᱱᱟᱯᱟᱭ ᱜᱮ ᱵᱩᱡᱷᱟᱹᱜ ᱠᱟᱱᱟ᱾ ᱟᱨ ᱱᱤᱡᱮ ᱱᱟᱦᱟᱜ ᱯᱩᱭᱞᱩ ᱫᱷᱟᱣ ᱦᱮᱡ ᱦᱩᱭᱩᱜ ᱠᱟᱱᱟ ᱱᱟᱦᱟᱜ, ᱯᱩᱭᱞᱩ ᱡᱮᱠᱷᱟ ᱱᱟᱦᱟᱜ ᱦᱮᱡ ᱦᱩᱭᱩᱜ ᱠᱟᱱᱟ, ᱦᱳᱭ᱾ ᱟᱫᱚ ᱧᱮᱞ ᱵᱟᱲᱟ ᱟᱹᱰᱤ ᱵᱷᱤᱲ ᱠᱟᱱᱟ ᱠᱚ, ᱟᱨ ᱢᱟᱲᱟᱝ ᱥᱮᱨᱢᱟ ᱠᱷᱚᱱᱟᱜ ᱪᱮᱫ ᱞᱮᱠᱟ ᱠᱚ ᱵᱷᱤᱲ ᱠᱟᱱᱟ, ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱦᱳᱭ, ᱦᱳᱭ, ᱦᱳᱭ᱾ ᱟᱨ ᱤᱧ ᱢᱟ ᱱᱟᱦᱟᱜ ᱯᱩᱭᱞᱩ ᱫᱷᱟᱣ ᱤᱧ ᱦᱤᱡᱩᱜ ᱠᱟᱱᱟ, ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱮᱱᱦᱚᱸ ᱨᱟᱹᱥᱠᱟᱹ ᱜᱮ ᱵᱩᱡᱷᱟᱹᱜ ᱠᱟᱱᱟ, ᱪᱮ? ᱦᱳᱭ᱾ ᱵᱟᱹᱵᱩ ᱛᱟᱹᱠᱤᱱ ᱦᱚᱸ ᱟᱹᱰᱤ ᱱᱟᱯᱟᱭ ᱠᱤᱱ ᱞᱟᱹᱭ ᱠᱮᱜᱼᱟ᱾ ᱧᱩᱛᱩᱢ ᱛᱟᱵᱤᱱ? ᱦᱚᱸ, ᱟᱹᱞᱤᱧᱟᱜ ᱧᱩᱛᱩᱢ ᱫᱚ ᱵᱷᱤᱢ ᱢᱩᱨᱢᱩ ᱟᱨ ᱟᱹᱛᱩ ᱫᱚ ᱢᱟᱨᱟᱝ ᱠᱟᱹᱸᱡᱤᱭᱟᱹ᱾ ᱟᱨ ᱱᱚᱰᱮ ᱫᱚ ᱯᱨᱚᱛᱮᱠ ᱵᱚᱪᱷᱚᱨ ᱜᱮᱞᱮ ᱦᱤᱡᱩᱜ ᱠᱟᱱᱟ ᱱᱚᱣᱟ, ᱯᱨᱚᱛᱮᱠ ᱵᱚᱪᱷᱚᱨ ᱜᱮᱯᱮ ᱮᱢᱟ ᱠᱚ ᱠᱟᱱᱟ? ᱯᱨᱚᱛᱮᱠ ᱵᱚᱪᱷᱚᱨ ᱜᱮᱞᱮ ᱮᱢᱟ ᱠᱚ ᱠᱟᱱᱟ ᱱᱚᱣᱟ ᱜᱚᱲᱚ ᱥᱚᱯᱚᱦᱚᱫ ᱞᱮᱠᱟ, ᱢᱟᱱᱮ ᱰᱷᱮᱨ ᱫᱚ ᱵᱟᱞᱮ ᱦᱟᱛᱟᱣᱮᱜᱼᱟ᱾ ᱱᱚᱣᱟ ᱡᱮᱢᱚᱱ ᱥᱚᱵᱽᱡᱤ ᱠᱚ, ᱯᱟᱛᱲᱟ ᱯᱷᱩᱲᱩᱜ ᱠᱚ ᱦᱟᱛᱟᱣ ᱞᱟᱹᱜᱤᱫ ᱤᱱᱟᱹ ᱢᱤᱫ ᱦᱚᱲ ᱚᱱᱟ 20 ᱴᱟᱠᱟ, ᱟᱨ ᱡᱚᱢ ᱢᱤᱫ ᱡᱚᱢ ᱞᱮ ᱮᱢᱟ ᱠᱚ ᱠᱟᱱᱟ, ᱦᱮᱸ ᱪᱮ᱾ ᱪᱟᱞᱟᱣᱮᱱ ᱵᱚᱪᱷᱚᱨ ᱫᱚ 10 ᱴᱟᱠᱟ ᱠᱟᱛᱮᱫ ᱞᱮ ᱦᱟᱛᱟᱣ ᱞᱮᱫ ᱛᱟᱦᱮᱱᱟ, ᱡᱚᱢ ᱢᱤᱫ ᱡᱚᱢ ᱜᱮᱞᱮ ᱮᱢᱟ ᱟᱠᱟᱫ ᱠᱚᱣᱟ, ᱦᱮᱸ ᱪᱮ᱾ ᱟᱫᱚ ᱱᱮᱥ ᱫᱚ ᱚᱱᱮ ᱩᱛᱩ ᱥᱚᱵᱽᱡᱤ ᱠᱚᱨᱮᱱᱟᱜ ᱨᱮᱴ ᱦᱚᱸ ᱠᱟᱹᱴᱤᱡ ᱵᱟᱲᱦᱟᱣ ᱟᱠᱟᱱᱟ, ᱛᱚ ᱚᱱᱟ ᱦᱤᱥᱟᱹᱵ ᱛᱮ ᱠᱟᱹᱴᱤᱡ 20 ᱴᱟᱠᱟ ᱞᱮ ᱦᱟᱛᱟᱣᱮᱜᱼᱟ, ᱦᱮᱸ ᱪᱮ᱾ ᱦᱳᱭ᱾ ᱴᱳᱠᱮᱱ ᱫᱚ ᱱᱟᱦᱟᱜ ᱚᱠᱟᱨᱮ ᱧᱟᱢᱚᱜ ᱠᱟᱱᱟ? ᱴᱳᱠᱮᱱ ᱫᱚ ᱱᱚᱰᱮ ᱜᱮ ᱧᱟᱢᱚᱜ ᱠᱟᱱᱟ, ᱚᱸᱰᱮ ᱟᱞᱮᱨᱮᱱ ᱠᱮᱥᱤᱭᱟᱨ ᱠᱚ ᱢᱮᱱᱟᱜ ᱠᱚᱣᱟ ᱜᱮᱴ ᱥᱩᱨ ᱨᱮᱜᱮ᱾ ᱱᱚᱰᱮ ᱜᱮ ᱱᱟᱦᱟᱜ, ᱢᱟᱱᱮ ᱱᱚᱰᱮ ᱜᱮ ᱧᱟᱢᱚᱜ ᱠᱟᱱᱟ ᱴᱳᱠᱮᱱ ᱦᱚᱸ᱾ ᱫᱟᱠᱟ ᱩᱛᱩ ᱠᱚᱵᱚ ᱧᱮᱞ ᱧᱚᱜᱟ ᱪᱮᱫ ᱞᱮᱠᱟ᱾ ᱩᱛᱩ ᱫᱚ ᱤᱥᱤᱱ ᱟᱠᱟᱱᱟ ᱪᱮ? ᱱᱤᱛᱚᱜ ᱡᱚᱢ ᱦᱚᱸ ᱪᱟᱹᱞᱩ ᱟᱠᱟᱱᱟ ᱡᱚᱛᱚ᱾ ᱩᱞ ᱠᱷᱚᱴᱟ᱾ ᱦᱚᱸ, ᱦᱚᱸ᱾ ᱛᱚ, ᱱᱚᱣᱟ ᱠᱚᱨᱮ ᱫᱚ ᱡᱚᱢ ᱠᱚ ᱫᱩᱲᱩᱵ ᱟᱠᱟᱱᱟ᱾ ᱱᱩᱠᱩ ᱠᱚᱲᱟ ᱠᱚᱫᱚ ᱩᱛᱩ ᱵᱟᱠᱷᱨᱟ ᱱᱚᱜᱼᱚᱭ ᱞᱟᱹᱣ ᱠᱚ ᱜᱮᱫᱮᱜᱼᱟ᱾ ᱫᱟᱫᱟ, ᱧᱩᱛᱩᱢ ᱛᱟᱹᱵᱤᱱ ᱫᱚ? ᱟᱹᱞᱤᱧ ᱧᱩᱛᱩᱢ ᱫᱚ ᱦᱩᱭᱩᱜ ᱠᱟᱱᱟ ᱯᱷᱟᱛᱮ ᱢᱟᱨᱰᱤ᱾ ᱱᱚᱰᱮ ᱫᱚ ᱱᱟᱦᱟᱜ ᱪᱮᱫ ᱯᱨᱳᱜᱨᱟᱢ ᱟᱠᱟᱫ ᱵᱚᱱ ᱱᱚᱰᱮ? ᱱᱚᱰᱮ ᱫᱚ ᱱᱟᱦᱟᱜ ᱡᱟᱦᱟᱸ ᱱᱚᱰᱮ ᱟᱥᱨᱚᱢ ᱵᱚᱸᱜᱟ ᱦᱩᱭᱩᱜ ᱠᱟᱱᱟ, ᱚᱱᱟ ᱞᱟᱹᱜᱤᱫ ᱛᱮ, ᱦᱮᱸ ᱥᱮ, ᱱᱚᱰᱮ ᱫᱚ ᱡᱟᱦᱟᱸ ᱛᱤᱱᱟᱹᱜ ᱵᱚᱸᱜᱟ ᱠᱚ ᱦᱤᱡᱩᱜ ᱠᱟᱱᱟ, ᱤᱱᱰᱤᱭᱟ ᱥᱟᱨᱱᱟ ᱫᱷᱚᱨᱚᱢ ᱥᱮᱢᱮᱫ ᱟᱥᱲᱟ, ᱦᱮᱸ ᱥᱮ, ᱢᱟᱨᱟᱝ ᱠᱟᱹᱡᱤᱭᱟᱹ, ᱵᱟᱲᱟ ᱠᱟᱹᱡᱤᱭᱟᱹ ᱵᱨᱟᱧᱪ ᱠᱟᱱᱟ᱾ ᱚᱱᱟ ᱦᱤᱥᱟᱹᱵ ᱛᱮ ᱡᱟᱦᱟᱸ ᱛᱤᱱᱟᱹᱜ ᱱᱚᱰᱮ ᱠᱚ ᱦᱤᱡᱩᱜ ᱠᱟᱱᱟ ᱥᱨᱚᱫᱷᱟᱞᱩ, ᱦᱮᱸ, ᱥᱨᱚᱫᱷᱟᱞᱩ ᱥᱮᱵᱟ ᱞᱟᱹᱜᱤᱫ ᱛᱮ, ᱡᱮᱢᱚᱱ ᱨᱮᱸᱜᱮᱡ ᱛᱮ ᱟᱞᱚ ᱠᱚ ᱨᱩᱣᱟᱹᱲ ᱢᱟ, ᱚᱱᱟ ᱞᱟᱹᱜᱤᱫ ᱛᱮ ᱟᱞᱮ ᱱᱚᱰᱮ 20 ᱴᱟᱠᱟ ᱠᱟᱛᱮᱫ ᱫᱟᱠᱟ ᱞᱮ ᱮᱢᱟ ᱠᱚ ᱠᱟᱱᱟ ᱟᱨ ᱡᱚᱢ ᱵᱤ ᱡᱚᱢ, ᱡᱚᱢ ᱵᱤ ᱡᱚᱢ᱾ ᱚᱱᱟᱜᱮ, ᱚᱱᱟ ᱦᱚᱲ ᱢᱟᱱᱮ ᱨᱮᱸᱜᱮᱡ ᱛᱮ ᱟᱞᱚ ᱠᱚ ᱛᱟᱦᱮᱱ ᱢᱟ᱾ ᱢᱟᱱᱮ ᱵᱚᱸᱜᱟ ᱦᱩᱭ ᱠᱟᱛᱮᱫ? ᱵᱚᱸᱜᱟ ᱦᱩᱭ ᱠᱟᱛᱮᱫ, ᱦᱳᱭ᱾ ᱟᱨ ᱡᱟᱦᱟᱸᱭ ᱠᱚ ᱵᱟᱥᱟᱜ ᱠᱟᱱᱟ, ᱩᱱᱠᱩ ᱵᱟᱠᱷᱨᱟ ᱦᱚᱸ ᱱᱟᱭᱤᱴ ᱨᱮᱦᱚᱸ ᱛᱟᱦᱮᱱ ᱠᱟᱱ ᱜᱮᱭᱟ ᱫᱟᱠᱟ ᱦᱚᱸ᱾ ᱢᱟᱲᱟᱝ ᱠᱚᱯᱮ ᱟᱹᱜᱩ ᱵᱟᱲᱟ ᱠᱟᱜ ᱜᱮᱭᱟ? ᱦᱚᱸ, ᱫᱤᱱ ᱠᱟᱞᱚᱢ ᱟᱞᱮ ᱫᱚ ᱦᱟᱨ ᱥᱟᱞ ᱜᱮᱞᱮ ᱟᱹᱜᱩᱭᱟ᱾ ᱟᱪᱪᱷᱟ, ᱦᱟᱨ ᱥᱟᱞ ᱜᱮ᱾ ᱦᱟᱨ ᱥᱟᱞ ᱜᱮᱞᱮ᱾ ᱱᱚᱰᱮ ᱦᱮᱡ ᱠᱟᱛᱮᱫ ᱢᱟᱱᱮ ᱪᱮᱫ ᱞᱮᱠᱟ ᱪᱮᱦᱨᱟ ᱜᱮ ᱵᱩᱡᱷᱟᱹᱜ ᱠᱟᱱᱟ? ᱦᱚᱸ, ᱱᱚᱰᱮ ᱟᱹᱰᱤ ᱪᱮᱦᱨᱟ ᱵᱩᱡᱷᱟᱹᱜ ᱠᱟᱱᱟ, ᱱᱚᱰᱮ ᱮᱥᱤ ᱨᱮ ᱫᱩᱲᱩᱵ ᱟᱠᱟᱱ ᱞᱮᱠᱟ ᱞᱮ ᱵᱩᱡᱷᱟᱹᱣᱮᱫᱼᱟ ᱱᱚᱰᱮ ᱫᱚ᱾ ᱟᱨ ᱱᱚᱰᱮ ᱦᱚᱲ ᱦᱚᱸ ᱟᱹᱰᱤ ᱡᱳᱨ ᱠᱚ ᱨᱟᱹᱥᱠᱟᱹᱜ ᱠᱟᱱᱟ, ᱠᱩᱥᱤᱭᱟᱜ ᱠᱟᱱᱟ ᱠᱚ, ᱢᱟᱱᱮ ᱞᱟᱭᱤᱱ ᱠᱚᱜ ᱠᱟᱱᱟ ᱠᱚ ᱟᱹᱰᱤ, ᱦᱮᱸ ᱥᱮ, ᱞᱟᱢᱵᱟ ᱞᱟᱭᱤᱱ᱾ ᱟᱨ ᱱᱚᱰᱮ ᱩᱱᱟᱹᱜ ᱨᱟᱹᱥᱠᱟᱹ ᱠᱚ ᱵᱩᱡᱷᱟᱹᱣᱮᱫ, ᱱᱚᱰᱮ ᱦᱮᱡ ᱠᱟᱛᱮ ᱩᱱᱟᱹᱜ ᱴᱷᱟᱱᱰᱟ ᱨᱮᱭᱟᱲ, ᱩᱱᱟᱹᱜ ᱦᱟᱣᱟ ᱵᱟᱡᱟᱜ ᱠᱟᱱᱟ ᱥᱮ, ᱵᱚᱦᱩᱛ ᱠᱩᱥᱤ ᱠᱚ ᱵᱩᱡᱷᱟᱹᱣᱮᱫ᱾ ᱩᱢᱩᱞ ᱨᱮ᱾ ᱩᱢᱩᱞ ᱨᱮ, ᱦᱮᱸ ᱥᱮ, ᱮᱥᱤ ᱦᱟᱣᱟ ᱞᱮᱠᱟ᱾ ᱛᱚᱵᱮ ᱴᱷᱤᱠ ᱜᱮᱭᱟ ᱫᱟᱫᱟ, ᱚᱱᱠᱟ ᱜᱮ ᱟᱨᱦᱚᱸ ᱪᱮᱛᱟᱱ ᱥᱮᱫ ᱵᱚ ᱧᱮᱞ ᱟᱹᱜᱩ ᱠᱚᱣᱟ᱾ ᱛᱚ ᱱᱚᱰᱮ ᱦᱚᱸᱵᱚ ᱧᱮᱞ ᱠᱮᱫ ᱠᱚᱣᱟ ᱱᱚᱜᱼᱚ ᱱᱚᱝᱠᱟ, ᱟᱨ 20 ᱴᱟᱠᱟ ᱠᱟᱛᱮᱫ ᱠᱚ ᱤᱫᱤᱭᱮᱫ ᱱᱟᱦᱟᱜ᱾ ᱟᱨ ᱚᱱᱟ ᱫᱚ ᱚᱱᱠᱟ ᱜᱚᱲᱚ ᱥᱚᱯᱚᱦᱚᱫ ᱞᱮᱠᱟᱜᱮ᱾ ᱛᱚ ᱟᱨᱦᱚᱸ ᱵᱚ ᱧᱮᱞ ᱠᱚᱣᱟ ᱪᱮᱛᱟᱱ ᱥᱮᱫ᱾ ᱛᱚ ᱚᱱᱮ ᱚᱱᱠᱟᱧ ᱫᱮᱠᱷᱟᱣᱟᱫ ᱵᱚᱱᱟ ᱞᱟᱹᱠᱷᱟᱹᱭᱰᱤ ᱨᱮᱱᱟᱜ ᱪᱮᱫ ᱞᱮᱠᱟ ᱵᱚᱸᱜᱟ ᱵᱩᱨᱩᱭᱮᱫᱼᱟ ᱠᱚ, ᱚᱠᱟ ᱡᱚᱦᱚᱜ ᱠᱚ ᱵᱚᱸᱜᱟᱭᱟ, ᱚᱱᱟ ᱦᱚᱸ ᱡᱚᱛᱚᱣᱟᱜ ᱤᱧ ᱞᱟᱹᱭ ᱥᱚᱫᱚᱨᱟᱫ ᱵᱚᱱᱟ ᱱᱚᱣᱟ ᱵᱷᱤᱰᱤᱭᱳ ᱟᱠᱟᱨ ᱛᱮ᱾ ᱛᱚ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾ ᱠᱚᱲᱯᱚᱨᱟ ᱜᱟᱹᱰᱤ᱾ ᱱᱚᱣᱟ ᱠᱚᱫᱚ ᱡᱚᱛᱚ ᱞᱟᱹᱠᱷᱟᱹᱭᱰᱤ ᱟᱹᱛᱩ ᱠᱟᱱᱟ᱾ ᱱᱚᱰᱮᱱᱟᱜ ᱥᱤᱱᱟᱨᱤ ᱪᱮᱫ ᱞᱮᱠᱟ ᱧᱮᱞᱚᱜ ᱠᱟᱱᱟ, ᱟᱹᱰᱤ ᱠᱷᱟᱛᱨᱟ ᱧᱮᱞᱚᱜ ᱠᱟᱱᱟ᱾ ᱱᱚᱛᱮ ᱦᱚᱸ ᱵᱩᱨᱩ ᱢᱮᱱᱟᱜᱼᱟ ᱟᱨ ᱱᱚᱛᱮ ᱦᱚᱸ᱾ ᱯᱩᱨᱟᱹ ᱱᱚᱝᱠᱟ ᱛᱮᱢ ᱟᱹᱪᱩᱨᱚᱜᱼᱟ ᱱᱚᱰᱮ ᱠᱷᱚᱱ ᱱᱚᱛᱮ᱾ ᱨᱟᱭᱤᱴ ᱥᱟᱭᱤᱰ, ᱨᱟᱭᱤᱴ ᱥᱟᱭᱤᱰ ᱠᱷᱚᱱ ᱟᱨ ᱞᱮᱯᱷᱴ ᱥᱟᱭᱤᱰ᱾ ᱱᱚᱰᱮ ᱫᱚ ᱯᱳᱞ ᱠᱚ ᱵᱮᱱᱟᱣᱮᱫᱼᱟ, ᱚᱱᱟᱛᱮ ᱱᱟᱦᱟᱜ ᱥᱤᱫᱷᱟᱹ ᱵᱟᱭ ᱜᱟᱱᱚᱜ ᱠᱟᱱᱟ᱾